ᱛᱤᱸᱜᱩ ᱠᱮᱫ ᱫᱚ? ᱦᱟᱯᱮ, ᱟᱬᱜᱚ ᱧᱚᱜᱚᱜ ᱢᱮ ᱫᱮ᱾ ᱤᱧ ᱫᱚ ᱵᱟᱹᱧ ᱟᱬᱜᱚᱱᱟ, ᱢᱟᱲᱟᱝ ᱞᱟᱹᱭ ᱢᱮ ᱪᱮᱫ ᱠᱷᱟᱹᱛᱤᱨ ᱜᱟᱹᱰᱤᱢ ᱛᱤᱸᱜᱩ ᱠᱮᱜᱼᱟ? ᱭᱟ, ᱵᱟᱦᱨᱮ ᱥᱮᱫ ᱤᱧ ᱪᱟᱞᱟᱜᱼᱟ ᱠᱟᱹᱴᱤᱡ᱾ ᱵᱟᱦᱨᱮ ᱱᱚᱰᱮᱢ ᱪᱟᱞᱟᱜᱼᱟ, ᱱᱚᱣᱟ ᱵᱤᱨ ᱡᱟᱭᱜᱟ ᱨᱮ? ᱤᱧ ᱫᱚ ᱵᱟᱝ ᱜᱮ, ᱤᱧ ᱫᱚ ᱵᱟᱹᱧ ᱛᱟᱦᱮᱱᱟ ᱱᱚᱰᱮ ᱫᱚ᱾ ᱠᱷᱟᱹᱞᱤ ᱢᱤᱫ ᱰᱚᱸᱰᱮ, ᱠᱷᱟᱹᱞᱤ ᱱᱚᱰᱮ ᱵᱟᱱᱟ ᱦᱚᱲ ᱞᱟᱝ ᱪᱟᱞᱟᱜ ᱠᱷᱟᱱ, ᱱᱚᱰᱮ ᱜᱟᱹᱰᱤ ᱠᱚᱫᱚ ᱡᱟᱦᱟᱸᱭ ᱠᱚᱫᱚ ᱱᱚᱣᱟ ᱦᱚᱨ ᱫᱷᱟᱨᱮ ᱨᱮᱫᱚ ᱵᱟᱠᱚ ᱤᱫᱤᱭᱟ᱾ ᱵᱟᱱᱟ ᱦᱚᱲ ᱪᱟᱞᱟᱜ ᱠᱟᱛᱷᱟ ᱫᱚ ᱵᱟᱝᱟ, ᱤᱧ ᱫᱚ ᱵᱟᱹᱧ ᱪᱟᱞᱟᱜᱼᱟ, ᱟᱢ ᱟᱞᱚᱢ ᱪᱟᱞᱟᱜᱼᱟ᱾ ᱤᱧ ᱫᱚ ᱵᱚᱛᱚᱨ ᱜᱤᱧ ᱵᱩᱡᱷᱟᱹᱣᱟ ᱱᱚᱰᱮ ᱫᱚ᱾ ᱟᱹᱰᱤ ᱥᱤᱨᱤᱭᱟᱥ ᱟᱠᱟᱱᱟᱹᱧ᱾ ᱟᱨ ᱠᱟᱹᱴᱤᱡ ᱚᱱᱛᱮ ᱪᱟᱞᱟᱣ ᱧᱚᱜ ᱠᱟᱛᱮᱢ ᱪᱟᱞᱟᱣ ᱞᱮᱠᱷᱟᱱ ᱵᱟᱝ ᱜᱟᱱᱚᱜᱼᱟ? ᱱᱚᱰᱮ ᱜᱮ ᱠᱷᱟᱹᱞᱤ᱾ ᱟᱹᱰᱤ ᱡᱳᱨ ᱠᱷᱚᱱᱤᱧ ᱥᱤᱨᱤᱭᱟᱥ ᱟᱠᱟᱱᱟ ᱤᱧ ᱫᱚ᱾ ᱟᱹᱰᱤ ᱡᱷᱟᱹᱞ ᱠᱷᱚᱱᱟᱜ᱾ ᱠᱷᱟᱹᱞᱤ ᱢᱤᱫ ᱰᱚᱸᱰᱮᱠ ᱤᱧ ᱦᱤᱡᱩᱜ ᱠᱟᱹᱱᱟᱹᱧ, ᱥᱟᱸᱜᱮ ᱥᱟᱸᱜᱮ ᱦᱤᱡᱩᱜ ᱠᱟᱱᱟ᱾ ᱟᱹᱰᱤ ᱞᱚᱜᱚᱱᱮᱢ ᱦᱤᱡᱩᱜᱼᱟ? ᱦᱚᱸ, ᱦᱚᱸ᱾ ᱤᱭᱟᱹ ᱜᱮᱢ ᱵᱩᱡᱷᱟᱹᱣᱟ᱾ ᱭᱟ, ᱩᱱᱤ ᱠᱩᱲᱤ ᱫᱚ ᱚᱠᱚᱭ? ᱦᱚᱨ ᱫᱷᱟᱨᱮ ᱨᱮ ᱛᱤᱸᱜᱩᱭᱮᱱᱟ᱾ ᱠᱟᱛᱷᱟ ᱪᱮᱫ? ᱟᱹᱰᱤ ᱮᱠᱞᱟ ᱜᱮ ᱛᱤᱸᱜᱩᱭᱮᱱ ᱫᱚ᱾ ᱭᱟ, ᱥᱟᱺᱜᱤᱧ ᱠᱷᱚᱡ ᱢᱟ ᱵᱟᱭ ᱧᱮᱞ ᱴᱷᱤᱠᱟᱹᱜ ᱠᱟᱱᱟᱭ, ᱵᱟᱹᱦᱩ ᱠᱩᱲᱤ ᱥᱮ ᱰᱟᱺᱜᱩᱣᱟᱹ ᱠᱩᱲᱤ᱾ ᱥᱩᱨᱤᱧ ᱪᱟᱞᱟᱣ ᱧᱚᱜᱚᱜᱼᱟ᱾ ᱰᱟᱺᱜᱩᱣᱟᱹ ᱠᱚᱲᱟ ᱱᱚᱡᱚᱨ ᱠᱷᱟᱨᱟᱯ ᱜᱮᱭᱟ, ᱟᱨ ᱤᱧ ᱦᱚᱸ ᱤᱱᱠᱟᱹ ᱱᱤᱝᱠᱟᱹ ᱛᱮᱦᱚᱸ ᱨᱳᱢᱤᱭᱳ ᱨᱳᱢᱤᱭᱳ ᱠᱚ ᱦᱚᱦᱚᱣᱟᱹᱧᱟ ᱟᱹᱛᱩ ᱴᱚᱞᱟ ᱨᱮ᱾ ᱱᱚᱝᱠᱟᱱ ᱥᱩᱡᱳᱜᱽ ᱫᱚ ᱵᱟᱹᱧ ᱵᱟᱹᱜᱤᱭᱟᱜᱼᱟ᱾ ᱡᱟᱦᱟᱸ ᱞᱮᱠᱟ ᱨᱮᱜᱮ ᱱᱟᱥᱮᱱᱟᱜ ᱨᱮᱦᱚᱸ ᱯᱮᱲᱟ ᱛᱮ ᱦᱩᱭᱟᱹᱧ ᱜᱮᱭᱟ᱾ ᱚᱠᱟᱛᱮ ᱪᱟᱞᱟᱜ ᱠᱟᱱᱟᱭ, ᱪᱮᱫᱟᱜ ᱮ ᱛᱤᱸᱜᱩᱭᱮᱱᱟᱭ, ᱪᱮᱫ ᱛᱟᱭ ᱧᱩᱛᱩᱢ, ᱚᱠᱟᱨᱮ ᱛᱟᱠᱚ ᱟᱹᱛᱩ, ᱠᱟᱹᱴᱤᱡ ᱡᱷᱚᱛᱚᱱᱟᱜ ᱤᱧ ᱛᱚᱞᱟᱥᱤᱧ ᱦᱟᱛᱟᱣᱟ᱾ ᱦᱟᱯᱮᱧ ᱪᱟᱞᱟᱣ ᱞᱮᱱ ᱜᱮ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ ᱦᱤᱞᱤ ᱫᱟᱹᱭ, ᱟᱞᱚᱢ ᱵᱚᱛᱚᱨᱚᱜᱼᱟ᱾ ᱥᱤᱸᱫᱩᱨ ᱧᱮᱞ ᱛᱤᱧ ᱴᱷᱤᱠᱟᱹ ᱠᱮᱜᱼᱟ, ᱟᱢ ᱫᱚ ᱦᱤᱞᱤ ᱜᱮᱢ ᱦᱩᱭᱩᱜᱼᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱵᱟᱝᱟ, ᱢᱟᱱᱮ, ᱟᱹᱵᱤᱱ ᱫᱚ ᱚᱠᱚᱭ? ᱤᱧ ᱫᱚ ᱤᱨᱤᱞ ᱢᱮ ᱠᱚᱲᱟ᱾ ᱤᱨᱤᱞᱤᱧ ᱠᱚᱲᱟ? ᱦᱮᱸ᱾ ᱚᱠᱟᱨᱮ? ᱚᱠᱟ ᱨᱤᱱᱤᱡ ᱢᱟᱱᱮ ᱦᱟᱱᱟ ᱦᱟᱸᱰᱮ ᱨᱤᱱᱤᱡ᱾ ᱦᱟᱱᱮ ᱦᱟᱸᱰᱮᱱᱤᱡ? ᱦᱳᱭ᱾ ᱚᱸᱰᱮ ᱫᱚ ᱚᱠᱟᱨᱮ? ᱚᱸᱰᱮ ᱤᱧ ᱫᱟᱫᱟ ᱫᱚᱭ ᱵᱟᱲᱟᱭᱟ᱾ ᱤᱧ ᱫᱟᱫᱟ ᱫᱚᱭ ᱵᱟᱲᱟᱭᱟ, ᱢᱮᱱᱠᱷᱟᱱ ᱟᱹᱵᱤᱱ ᱫᱚ ᱵᱟᱹᱵᱤᱱ ᱵᱟᱲᱟᱭᱟ ᱩᱱᱟᱹᱜ ᱠᱟᱛᱷᱟ ᱫᱚ᱾ ᱵᱩᱡᱷᱟᱹᱣ ᱥᱮ? ᱟᱫᱚ ᱥᱤᱸᱫᱩᱨ ᱧᱮᱞ ᱛᱤᱧ ᱴᱷᱤᱠᱟᱹ ᱩᱛᱟᱹᱨ ᱠᱮᱫ ᱵᱤᱱᱟ, ᱟᱹᱵᱤᱱ ᱫᱚ ᱤᱧ ᱦᱤᱞᱤ ᱜᱮ᱾ ᱚ ᱦᱚᱸ᱾ ᱥᱤᱸᱫᱩᱨ ᱨᱮ ᱚᱞ ᱟᱠᱟᱱᱟ ᱧᱩᱛᱩᱢ᱾ ᱦᱳᱭ, ᱤᱧ ᱦᱤᱞᱤ ᱢᱮᱱᱛᱮ᱾ ᱤᱧ ᱵᱟᱹᱦᱩ ᱠᱩᱲᱤ ᱜᱮ ᱤᱧ ᱫᱚ᱾ ᱦᱳᱭ, ᱦᱳᱭ᱾ ᱟᱹᱰᱤ ᱱᱟᱯᱟᱭ ᱠᱟᱛᱷᱟ᱾ ᱟᱫᱚ ᱱᱚᱰᱮ ᱫᱚ ᱪᱮᱫᱟᱜ ᱛᱤᱸᱜᱩ ᱦᱩᱭᱱᱟ? ᱜᱟᱹᱰᱤ ᱠᱷᱟᱨᱟᱯ ᱟᱠᱟᱱᱟ? ᱵᱟᱝᱟ, ᱜᱟᱹᱰᱤ ᱫᱚ ᱵᱟᱝ ᱠᱷᱟᱨᱟᱯ ᱠᱟᱱᱟ᱾ ᱟᱢ ᱫᱟᱫᱟ ᱜᱮ ᱵᱟᱦᱨᱮ ᱥᱮᱱᱮ ᱪᱟᱞᱟᱣ ᱠᱟᱱᱟ᱾ ᱚᱦᱚ, ᱵᱟᱦᱨᱮ ᱥᱮᱫ? ᱦᱳᱭ᱾ ᱛᱟᱢᱤᱞᱱᱟᱰᱩ? ᱵᱟᱝᱟ᱾ ᱟᱫᱚ? ᱱᱚᱛᱮ ᱵᱟᱦᱨᱮ ᱥᱮᱱ᱾ ᱚᱦᱚ, ᱚᱱᱛᱮ᱾ ᱦᱳᱭ᱾ ᱤᱧ ᱞᱟᱹᱜᱤᱫ ᱛᱟᱢᱤᱞᱱᱟᱰᱩ ᱠᱟᱹᱢᱤ, ᱵᱟᱦᱨᱮ ᱫᱤᱥᱚᱢ ᱠᱟᱹᱢᱤ᱾ ᱵᱟᱝᱟ᱾ ᱦᱳᱭ, ᱱᱚᱛᱮ ᱜᱮ᱾ ᱟᱹᱰᱤ ᱱᱟᱯᱟᱭᱮᱱᱟ᱾ ᱮ ᱦᱤᱞᱤ, ᱦᱮᱸ᱾ ᱢᱤᱫ ᱠᱟᱛᱷᱟᱧ ᱞᱟᱹᱭᱟ, ᱦᱮᱸ? ᱪᱮᱫ? ᱢᱟᱱᱟ ᱟᱞᱚᱢ ᱢᱟᱱᱟ, ᱟᱹᱰᱤ ᱟᱹᱰᱤ ᱵᱷᱟᱹᱜᱤ ᱤᱨᱤᱞ ᱠᱚᱲᱟ ᱠᱟᱹᱱᱟᱹᱧ ᱤᱧ ᱫᱚ᱾ ᱥᱟᱹᱨᱤ? ᱦᱮᱸ, ᱠᱷᱟᱹᱞᱤ ᱱᱚᱢᱵᱚᱨ ᱛᱮᱫ, ᱱᱚᱢᱵᱚᱨ ᱛᱮᱫ ᱠᱷᱟᱹᱞᱤ ᱞᱟᱹᱭᱟᱹᱧ ᱢᱮ᱾ ᱠᱷᱟᱹᱞᱤ ᱟᱹᱭᱩᱵ ᱵᱮᱲᱟ ᱦᱟᱸᱜ ᱱᱟᱥᱮᱱᱟᱜ ᱤᱧ ᱯᱷᱳᱱ ᱠᱟᱛᱮ ᱢᱤᱫᱴᱟᱝ ᱡᱤᱱᱤᱥᱤᱧ ᱠᱩᱞᱤ ᱢᱮᱭᱟ᱾ ᱱᱚᱢᱵᱚᱨ? ᱦᱮᱸ, ᱠᱷᱟᱹᱞᱤ ᱱᱚᱢᱵᱚᱨ ᱛᱮᱫ᱾ ᱚ ᱦᱚᱸ, ᱫᱮ ᱛᱚᱵᱮ᱾ ᱟᱹᱰᱤ ᱟᱹᱰᱤ ᱵᱮᱥ, ᱟᱹᱰᱤ ᱵᱮᱥ ᱤᱨᱤᱞ ᱠᱚᱲᱟ ᱠᱟᱹᱱᱟᱹᱧ ᱤᱧ ᱫᱚ᱾ ᱟᱪᱪᱷᱟ, ᱴᱷᱤᱠ ᱜᱮᱭᱟ᱾ ᱟᱹᱰᱤ ᱵᱷᱟᱹᱜᱤ ᱤᱨᱤᱞ ᱠᱚᱲᱟ ᱠᱟᱹᱱᱟᱹᱧ ᱤᱧ ᱫᱚ ᱱᱚᱣᱟ᱾ ᱵᱷᱟᱹᱜᱤ ᱜᱮᱭᱟᱢ ᱛᱚ? ᱱᱚᱣᱟ ᱴᱚᱞᱟ ᱠᱚᱨᱮᱱ ᱫᱚ ᱤᱧ ᱫᱚ ᱨᱳᱢᱤᱭᱳ ᱢᱮᱱᱛᱮ ᱠᱚ ᱦᱚᱦᱚᱣᱟᱹᱧᱟ᱾ ᱟᱹᱰᱤ ᱵᱮᱥ ᱤᱨᱤᱞ ᱠᱚᱲᱟ ᱠᱟᱹᱱᱟᱹᱧ᱾ ᱦᱩᱭᱱᱟ? ᱦᱮᱸ᱾ ᱞᱟᱜᱟᱜᱼᱟ ᱛᱚ ᱯᱩᱨᱟᱹ? ᱦᱮᱸ, ᱞᱟᱜᱟᱜᱼᱟ᱾ ᱱᱚᱜᱼᱚᱭ ᱱᱚᱣᱟ ᱱᱚᱢᱵᱚᱨ ᱛᱮ ᱛᱚᱵᱮ ᱟᱹᱭᱩᱵ ᱵᱮᱲᱟᱧ ᱯᱷᱳᱱᱟ ᱦᱟᱸᱜ, ᱦᱮᱸ᱾ ᱟᱫᱚ ᱟᱢᱟᱜ ᱧᱩᱛᱩᱢ ᱫᱚ? ᱧᱩᱛᱩᱢ ᱫᱚ ᱟᱹᱛᱩ ᱨᱮᱢᱟ ᱨᱳᱢᱤᱭᱳ, ᱨᱳᱢᱤᱭᱳ ᱠᱚ ᱦᱚᱦᱚᱣᱟᱹᱧᱟ᱾ ᱨᱳᱢᱤᱭᱳ? ᱦᱳᱭ᱾ ᱟᱹᱰᱤ ᱵᱷᱟᱹᱜᱤ ᱧᱩᱛᱩᱢ᱾ ᱟᱹᱰᱤ ᱵᱷᱟᱹᱜᱤ ᱧᱩᱛᱩᱢ, ᱮᱴᱟᱜᱟᱜ ᱫᱚ ᱵᱟᱠᱚ ᱧᱩᱛᱩᱢ ᱠᱟᱹᱫᱤᱧᱟ᱾ ᱚ ᱦᱚᱸ᱾ ᱦᱳᱭ᱾ ᱟᱹᱰᱤ ᱵᱮᱥ ᱮᱱᱟ, ᱟᱹᱰᱤ ᱵᱮᱥ ᱮᱱᱟ᱾ ᱯᱷᱳᱱ ᱛᱮ, ᱦᱮᱸ? ᱦᱮᱸ᱾ ᱯᱷᱳᱱ ᱛᱮ, ᱦᱮᱸ? ᱯᱷᱳᱱ ᱛᱮ᱾ ᱦᱮᱸ, ᱨᱚᱯᱚᱲ ᱦᱩᱭᱩᱜᱼᱟ᱾ ᱦᱳᱭ ᱛᱚᱵᱮ᱾ ᱢᱟ ᱛᱚᱵᱮ, ᱦᱮᱸ? ᱢᱟ ᱛᱚᱵᱮ᱾ ᱦᱳᱭ᱾ ᱵᱟᱭ ᱵᱟᱭ᱾ ᱵᱟᱭ ᱵᱟᱭ, ᱦᱮᱸ? ᱵᱟᱭ ᱵᱟᱭ᱾ ᱦᱤᱞᱤ? ᱦᱳᱭ᱾ ᱟᱫᱚ ᱠᱟᱛᱷᱟ ᱦᱩᱭᱩᱜ ᱠᱟᱱᱟ, ᱡᱩᱫᱤ, ᱦᱮᱸ? ᱦᱮᱸ᱾ ᱡᱩᱫᱤ ᱤᱧ ᱫᱟᱫᱟ ᱦᱤᱡᱩᱜᱼᱟᱭ, ᱦᱮᱸ? ᱱᱚᱣᱟ ᱠᱚ ᱠᱟᱛᱷᱟ ᱫᱚ ᱦᱟᱸᱜ ᱟᱞᱚᱢ ᱞᱟᱹᱭᱟ᱾ ᱵᱟᱝᱟ, ᱵᱟᱝᱟ, ᱵᱟᱹᱧ ᱞᱟᱹᱭᱟ᱾ ᱱᱚᱣᱟ ᱠᱚᱫᱚ ᱦᱤᱞᱤ ᱟᱨ ᱤᱨᱤᱞ ᱠᱚᱲᱟ ᱵᱷᱤᱛᱤᱨ ᱨᱮᱱᱟᱜ ᱠᱟᱛᱷᱟ ᱠᱟᱱᱟ᱾ ᱚ ᱦᱚᱸ, ᱦᱩᱭᱱᱟ? ᱨᱟᱹᱜᱤᱜᱼᱟ ᱥᱮ? ᱭᱟ, ᱤᱧ ᱵᱟᱹᱦᱩ ᱫᱚ ᱚᱠᱚᱭ ᱥᱟᱞᱟᱜ ᱮ ᱨᱚᱯᱚᱲ ᱠᱟᱱᱟ? ᱪᱤᱱᱦᱟᱹᱯ ᱦᱚᱲ ᱠᱷᱟᱱ ᱢᱟ ᱱᱟᱦᱟᱜ ᱤᱧ ᱵᱟᱹᱦᱩᱭ ᱞᱟᱹᱭᱟᱹᱧ ᱜᱮᱭᱟ᱾ ᱟᱨ ᱡᱩᱫᱤ ᱵᱟᱭ ᱞᱟᱹᱭᱟᱹᱧᱟ, ᱛᱚᱵᱮ ᱠᱷᱟᱱ ᱫᱚ ᱫᱟᱞ ᱢᱮ ᱠᱩᱪ ᱠᱟᱞᱟ ᱦᱮ᱾ ᱢᱟ ᱛᱚᱵᱮ, ᱦᱮᱸ? ᱦᱮᱸ, ᱢᱟ ᱛᱚᱵᱮ᱾ ᱦᱮᱸ, ᱢᱟ ᱛᱚᱵᱮ᱾ ᱟᱪᱪᱷᱟ, ᱮᱜᱳ, ᱪᱤᱞᱤ ᱠᱚᱠᱚ ᱦᱮᱡ ᱞᱮᱱᱟ? ᱪᱤᱞᱤ? ᱪᱤᱞᱤ ᱛᱚ ᱵᱟᱝᱟ᱾ ᱚᱠᱟ ᱞᱮᱠᱟ ᱪᱚᱝ ᱥᱚᱭᱤᱧ ᱠᱟᱱ ᱫᱚ᱾ ᱪᱮᱫ ᱞᱮᱠᱟ? ᱵᱚᱫᱟ ᱵᱚᱫᱟ? ᱵᱚᱫᱟ ᱵᱚᱫᱟ ᱫᱚ ᱵᱟᱝᱟ, ᱚᱠᱟ ᱞᱮᱠᱟ ᱪᱚᱝ ᱥᱚᱭᱤᱧ ᱠᱟᱱᱟ᱾ ᱚᱠᱟ ᱞᱮᱠᱟ ᱥᱚᱭᱮᱫ ᱢᱮ? ᱩᱠᱩᱨ? ᱪᱤᱞᱤ ᱛᱚ ᱵᱟᱝᱟ᱾ ᱪᱤᱞᱤ ᱦᱚᱸ ᱵᱟᱝᱟ᱾ ᱵᱟᱝᱟ᱾ ᱪᱮᱫ ᱞᱮᱠᱟ ᱥᱚᱭᱮᱫ ᱢᱮ? ᱪᱮᱫ ᱪᱚ ᱟᱢᱟᱜ ᱢᱩ ᱨᱮᱜᱮ ᱪᱮᱫ ᱪᱚᱝ ᱤᱭᱟᱹ ᱟᱠᱟᱫ ᱢᱮᱭᱟ ᱯᱟᱞᱮ᱾ ᱟᱪᱪᱷᱟ, ᱦᱳ, ᱴᱷᱤᱠ ᱜᱮᱭᱟ, ᱪᱚᱞᱚ᱾ ᱪᱚᱞᱚ᱾ ᱦᱟᱯᱮ, ᱦᱟᱯᱮ, ᱛᱤᱸᱜᱩᱭ ᱢᱮ᱾ ᱦᱮᱸ? ᱛᱤᱸᱜᱩᱭ ᱢᱮ᱾ ᱪᱮᱫ? ᱪᱮᱫ? ᱵᱟᱦᱨᱮ ᱫᱚ ᱵᱟᱢ ᱪᱟᱞᱟᱜᱼᱟ? ᱭᱟ, ᱵᱟᱦᱨᱮ ᱛᱤᱧ ᱪᱟᱞᱟᱜ ᱠᱷᱟᱱ ᱢᱟ ᱤᱧ ᱢᱟ ᱛᱤᱸᱜᱩ ᱠᱮᱭᱟ ᱦᱩᱛᱠᱟᱹᱢ᱾ ᱟᱫᱚ ᱟᱢᱮᱢ ᱪᱟᱞᱟᱜᱼᱟ? ᱵᱟᱝᱟ, ᱤᱧ ᱫᱚ ᱵᱟᱝᱟ, ᱟᱢ ᱜᱮ᱾ ᱤᱧ ᱫᱚ ᱛᱮᱦᱮᱧ ᱫᱚ ᱵᱟᱦᱨᱮ ᱫᱚ ᱵᱟᱝ ᱩᱥᱩᱨ ᱟᱠᱟᱫᱤᱧ ᱫᱚ᱾ ᱤᱧ ᱞᱚᱢ ᱪᱟᱞᱟᱣ ᱞᱮᱱ ᱫᱚ, ᱟᱬᱜᱚᱱ ᱢᱮ᱾ ᱟᱬᱜᱚᱱ ᱢᱮ᱾ ᱛᱮᱦᱮᱧ ᱫᱚ ᱵᱟᱦᱨᱮ ᱫᱚ ᱵᱟᱝ ᱪᱟᱞᱟᱜ ᱥᱟᱱᱟ ᱟᱠᱟᱫᱤᱧ ᱫᱚ᱾ ᱟᱫᱚ ᱢᱟ, ᱫᱤᱱ ᱦᱤᱞᱳᱜ ᱜᱮ ᱟᱢ ᱜᱮᱢ ᱪᱟᱞᱟᱜᱼᱟ ᱟᱨ ᱛᱮᱦᱮᱧ ᱠᱷᱟᱱ ᱫᱚ ᱵᱟᱢ ᱪᱟᱞᱟᱜᱼᱟ᱾ ᱟᱢᱮᱢ ᱪᱟᱞᱟᱜᱼᱟ ᱟᱫᱚ? ᱵᱟᱝᱟ, ᱤᱧ ᱫᱚ ᱵᱟᱹᱧ ᱪᱟᱞᱟᱜᱼᱟ, ᱯᱟᱨᱟ ᱟᱢ ᱜᱮ ᱪᱟᱞᱟᱜ ᱢᱮ᱾ ᱫᱩ, ᱪᱟᱞᱟᱜ ᱢᱮ᱾ ᱪᱟᱞᱟᱜ ᱢᱮ᱾ ᱭᱟ, ᱛᱮᱦᱮᱧ ᱢᱟ ᱤᱧ ᱢᱟ ᱵᱟᱝ ᱩᱥᱩᱨ ᱟᱠᱟᱫᱤᱧᱟ᱾ ᱱᱩᱭ ᱦᱚᱲ ᱢᱟ ᱜᱟᱹᱰᱤ ᱛᱤᱸᱜᱩᱭ ᱞᱟᱹᱭ ᱠᱮᱜᱼᱟ᱾ ᱤᱧ ᱫᱩᱧ ᱢᱮᱱᱮᱫ ᱟᱡ ᱱᱟᱦᱟᱜ ᱯᱟᱞᱮ ᱵᱟᱦᱨᱮ ᱪᱟᱞᱟᱜᱼᱟᱭ᱾ ᱠᱟᱛᱷᱟ ᱪᱮᱫ? ᱱᱩᱭ ᱦᱚᱲ ᱡᱚᱵᱚᱨᱚᱥᱛᱤ ᱴᱷᱮᱞᱟᱣ ᱟᱹᱜᱩ ᱠᱤᱫᱤᱧᱟ᱾ ᱡᱟᱦᱟᱱᱟᱜ ᱜᱮ ᱜᱚᱲᱵᱚᱲ ᱢᱮᱱᱟᱜᱼᱟ᱾ No, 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 no. ᱭᱟ, ᱢᱟᱲᱟᱝ ᱢᱟᱠᱚ ᱛᱷᱟᱯᱟᱹᱧ ᱠᱟᱱ ᱛᱟᱦᱮᱸᱜᱼᱟ, ᱚᱱᱟ ᱠᱷᱟᱹᱛᱤᱨᱤᱧ ᱜᱷᱚᱞᱴᱟᱜ ᱠᱟᱱ ᱛᱟᱦᱮᱸᱜᱼᱟ᱾ ᱭᱟ, ᱱᱤᱛᱚᱜ ᱫᱚ ᱪᱤᱠᱟᱹᱛᱤᱧ ᱜᱷᱚᱞᱴᱟᱜ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱱᱤᱛ ᱢᱟ ᱫᱟᱞ ᱞᱮᱠᱟ ᱢᱟ ᱵᱟᱹᱧ ᱵᱩᱡᱷᱟᱹᱣᱮᱫᱼᱟ᱾ ᱦᱮᱸ? ᱟᱪᱪᱷᱟ, ᱟᱪᱪᱷᱟ ᱜᱚᱢᱠᱮ, ᱛᱤᱱᱟᱹᱜ ᱫᱷᱟᱣ ᱵᱤᱱ ᱛᱷᱟᱯᱟ ᱠᱤᱫᱤᱧ ᱛᱮ? ᱭᱟ, ᱤᱧ ᱢᱟ ᱟᱢ ᱢᱟ ᱯᱩᱱ ᱫᱮᱠᱷᱟᱧ ᱛᱷᱟᱯᱟ ᱠᱮᱫ ᱢᱮᱭᱟ, ᱟᱢ ᱟᱨᱦᱚᱸ ᱵᱟᱨ ᱯᱮ ᱫᱮᱠᱷᱟᱢ ᱵᱷᱤᱸᱫᱟᱹᱲ ᱨᱩᱣᱟᱹᱲᱚᱜ ᱠᱟᱱ ᱫᱚ ᱟᱨᱦᱚᱸ᱾ ᱚ, ᱥᱩᱫᱷᱩ ᱯᱩᱱ ᱫᱷᱟᱣ ᱵᱟ? ᱯᱩᱱ ᱫᱷᱟᱣ ᱛᱷᱟᱯᱟ ᱟᱠᱟᱫ ᱢᱮᱭᱟ ᱟᱢ᱾ ᱚᱦᱚ, ᱛᱚᱵᱮ ᱚᱱᱟ ᱨᱮᱱᱟᱜ ᱵᱚᱛᱚᱨ ᱛᱮᱜᱮ ᱛᱚᱵᱮ ᱟᱨ ᱵᱟᱨ ᱫᱷᱟᱣ ᱫᱚᱧ ᱵᱷᱤᱸᱫᱟᱹᱲ ᱟᱠᱟᱱᱟ᱾ ᱟᱨ ᱵᱟᱨ ᱫᱷᱟᱣ ᱫᱚ ᱛᱚᱵᱮ ᱵᱟᱹᱵᱤᱱ ᱛᱷᱟᱯᱟ ᱵᱟᱝᱟ, ᱵᱟᱝ, ᱤᱧ ᱫᱚ ᱵᱟᱨ ᱫᱷᱟᱣ ᱫᱚ ᱵᱟᱹᱧ ᱛᱷᱟᱯᱟ ᱟᱠᱟᱫ ᱢᱮᱭᱟ᱾ ᱟᱢ ᱥᱟᱹᱲᱤ ᱫᱚ ᱱᱚᱰᱮ ᱪᱮᱫ ᱮᱢ ᱪᱤᱠᱟᱹᱭᱮᱫᱼᱟ? ᱦᱮᱸ? ᱱᱚᱰᱮ ᱫᱚ ᱵᱟᱝ᱾ ᱪᱮᱫ ᱦᱚᱸ ᱫᱚ ᱵᱟᱝᱟ᱾ ᱦᱮᱸ? ᱪᱮᱫ ᱦᱚᱸ ᱵᱟᱝᱟ? ᱵᱟᱝ᱾ ᱚᱱᱟ ᱠᱷᱟᱹᱛᱤᱨ ᱤᱧ ᱵᱟᱦᱨᱮ ᱵᱟᱹᱧ ᱪᱟᱞᱟᱜᱼᱟ ᱢᱮᱱᱛᱮ ᱡᱚᱵᱚᱨᱫᱚᱥᱛᱤᱢ ᱴᱷᱮᱞᱟᱣ ᱤᱫᱤ ᱠᱤᱫᱤᱧᱟ᱾ ᱦᱮᱸ? ᱟᱢ ᱥᱚᱲᱟ ᱫᱚ, ᱟᱢ ᱫᱚ ᱛᱤᱱᱟᱹᱜ ᱦᱚᱲᱟᱜ ᱥᱚᱝᱥᱟᱨ ᱱᱚᱝᱠᱟᱢ ᱨᱟᱹᱯᱩᱫ ᱠᱟᱜᱼᱟ? ᱵᱟᱝ, ᱦᱟᱯᱮ, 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 ᱦᱟᱯᱮ᱾ ᱛᱤᱱᱟᱹᱜ ᱦᱚᱲᱟᱜ ᱥᱚᱝᱥᱟᱨ ᱦᱟᱯᱮ, ᱨᱟᱹᱯᱩᱫ ᱠᱟᱜᱼᱟ? ᱥᱚᱝᱥᱟᱨ ᱠᱟᱛᱷᱟ ᱫᱚ ᱵᱟᱝᱟ, ᱵᱩᱡᱷᱟᱹᱣ? ᱦᱮᱸ? ᱥᱚᱝᱥᱟᱨ ᱠᱟᱛᱷᱟ ᱫᱚ ᱵᱟᱝᱟ, ᱥᱟᱹᱨᱤ ᱠᱟᱛᱷᱟᱧ ᱢᱮᱱᱟ, ᱦᱮᱸ᱾ ᱫᱟᱞ ᱟᱞᱚᱵᱤᱱ ᱫᱟᱞᱤᱧᱟ, ᱦᱮᱸ? ᱦᱮᱸ᱾ ᱥᱟᱹᱨᱤ ᱠᱟᱛᱷᱟ ᱫᱚ ᱦᱩᱭᱩᱜ ᱠᱟᱱᱟ, ᱦᱮᱸ᱾ ᱱᱩᱭᱟᱜ ᱫᱚ ᱪᱮᱫ ᱦᱚᱸ ᱫᱚᱥ ᱫᱚ ᱵᱟᱹᱱᱩᱜᱼᱟ᱾ ᱦᱳᱭ, ᱤᱧᱟᱹᱜ ᱫᱚ ᱪᱮᱫ ᱟᱹᱵᱤᱱᱟᱜ ᱥᱚᱝᱥᱟᱨ ᱫᱚ, ᱵᱟᱝᱟ, ᱵᱟᱝᱟ, ᱫᱚᱥ ᱵᱟᱹᱱᱩᱜ ᱛᱟᱭᱟ᱾ ᱟᱞᱚ, ᱪᱮᱫ ᱦᱚᱸ ᱟᱞᱚᱵᱤᱱ ᱢᱮᱛᱟᱭᱟ, ᱦᱮᱸ? ᱦᱮᱸ᱾ ᱟᱹᱵᱤᱱᱟᱜ ᱥᱚᱝᱥᱟᱨ ᱫᱚ ᱥᱚᱝᱥᱟᱨ ᱞᱮᱠᱟᱜᱮ, ᱡᱷᱚᱛᱚ ᱫᱚᱥ ᱤᱧᱟᱹᱜ, ᱵᱩᱡᱷᱟᱹᱣ ᱥᱮ? ᱛᱮᱦᱮᱧ ᱫᱷᱟᱹᱵᱤᱡ ᱱᱚᱝᱠᱟᱱ ᱛᱷᱟᱯᱟ ᱵᱟᱹᱧ ᱡᱚᱢ ᱞᱮᱜᱼᱟ᱾ ᱡᱟᱦᱟᱸ ᱞᱮᱠᱟ ᱵᱤᱱ ᱛᱷᱟᱯᱟ ᱠᱤᱫᱤᱧᱟ ᱥᱮ, ᱦᱟᱱᱟ ᱥᱮᱨᱢᱟ ᱨᱮᱱ ᱤᱯᱤᱞ ᱠᱚᱧ ᱧᱮᱞ ᱧᱟᱢ ᱠᱮᱫ ᱠᱚᱣᱟ᱾ ᱟᱫᱚ ᱵᱟᱠᱚ ᱢᱟᱨ ᱟᱠᱟᱫ ᱢᱮᱭᱟ ᱚᱠᱚᱭ ᱦᱚᱸ? ᱦᱳᱭ, ᱚᱱᱟ ᱠᱷᱟᱹᱛᱤᱨ ᱵᱟᱹᱧ ᱵᱟᱲᱟᱭᱟᱱ ᱛᱟᱦᱮᱸᱫ᱾ ᱥᱟᱹᱨᱤ ᱠᱟᱛᱷᱟ ᱫᱚ, ᱤᱧ ᱫᱚ ᱢᱤᱫᱴᱟᱝ 420 ᱠᱚᱲᱟ ᱠᱟᱹᱱᱟᱹᱧ᱾ ᱦᱮᱸ? 420 ᱨᱳᱢᱤᱭᱳ 420 ᱠᱚᱲᱟ᱾ ᱦᱮᱸ? ᱟᱢ ᱞᱮᱠᱟᱱ ᱠᱚ ᱟᱨᱦᱚᱸ ᱟᱹᱰᱤ ᱜᱟᱱ ᱵᱟᱹᱦᱩ ᱠᱩᱲᱤ ᱱᱚᱝᱠᱟ ᱥᱤᱵᱤᱞ ᱥᱤᱵᱤᱞ ᱠᱟᱛᱷᱟ ᱛᱤᱧ ᱯᱷᱚᱥᱟᱣ ᱟᱠᱟᱫ ᱠᱚᱣᱟ᱾ ᱟᱭᱳ ᱱᱟ, ᱟᱢ ᱫᱚ ᱚᱱᱠᱟᱱᱤᱡ ᱠᱚᱲᱟ ᱠᱟᱱᱟᱢ? ᱦᱟᱯᱮ, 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 ᱞᱟᱹᱭ ᱦᱚᱪᱚᱧ᱾ ᱱᱩᱭ ᱫᱚ ᱤᱧᱤᱧ ᱥᱟᱵᱮ ᱠᱟᱱᱟ᱾ ᱦᱮᱸ? ᱫᱟᱞᱮᱢ᱾ ᱦᱮᱸ? ᱫᱟᱞᱮᱢ, ᱤᱧᱤᱧ ᱥᱟᱵᱮ᱾ ᱥᱟᱵᱮ, ᱥᱟᱵᱮ, ᱥᱟᱵᱮ᱾ ᱱᱤᱛ ᱫᱚ ᱟᱢ ᱟᱡ ᱥᱟᱵ ᱢᱮ᱾ ᱥᱟᱵᱮ, ᱥᱟᱵᱮ, ᱥᱟᱵᱮ᱾ ᱤᱧ ᱥᱟᱵ ᱢᱮ᱾ ᱟᱢ 420 ᱠᱚᱲᱟ, ᱛᱤᱱᱟᱹᱜ ᱦᱚᱲᱟᱜ ᱥᱚᱝᱥᱟᱨᱮᱢ ᱨᱟᱹᱯᱩᱫ ᱠᱮᱫᱟ? ᱥᱟᱵᱮ ᱢᱮ᱾ ᱫᱟᱞᱮᱢ᱾ ᱦᱟᱯᱮ, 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 ᱦᱟᱯᱮ᱾